ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱪᱮᱛᱟᱱ ᱠᱩᱞᱦᱤ ᱱᱟᱠᱷᱟᱲᱟ, ᱞᱟᱛᱟᱨ ᱠᱩᱞᱦᱤ ᱱᱟᱠᱷᱟᱲᱟ, ᱪᱮᱛᱟᱱ ᱠᱩᱞᱦᱤ ᱱᱟᱠᱷᱟᱲᱟ, ᱞᱟᱛᱟᱨ ᱠᱩᱞᱦᱤ ᱱᱟᱠᱷᱟᱲᱟ, ᱱᱚᱝᱠᱟ ᱱᱟᱠᱷᱟᱲᱟ ᱨᱮᱫᱚ ᱱᱟ ᱛᱮᱧᱟᱝ ᱢᱮᱱᱟᱭᱟ᱾ ᱤᱧ ᱫᱚ ᱚᱸᱰᱮᱧ ᱮᱱᱮᱡᱟ, ᱤᱧ ᱫᱚ ᱚᱸᱰᱮᱧ ᱥᱮᱨᱮᱧᱟ᱾ ᱱᱚᱝᱠᱟ ᱱᱟᱠᱷᱟᱲᱟ ᱨᱮᱫᱚ ᱱᱟ ᱛᱮᱧᱟᱝ ᱢᱮᱱᱟᱭᱟ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱩᱫᱟᱹᱢ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱤᱛᱤ ᱟᱭᱳᱜᱽ ᱨᱮᱭᱟᱜ 11 ᱟᱱᱟᱜ ᱠᱟᱹᱢᱤ ᱪᱟᱪᱟᱞᱟᱣ ᱯᱚᱨᱥᱚᱫᱟᱜ ᱫᱩᱯᱲᱩᱵ ᱨᱮ ᱥᱮᱞᱮᱫ ᱟᱠᱟᱱᱟ᱾ ᱱᱟᱣᱟ ᱫᱤᱞᱞᱤ ᱨᱮᱭᱟᱜ ᱫᱤᱥᱚᱢ ᱜᱚᱢᱠᱮ ᱵᱟᱠᱷᱳᱞ ᱨᱮ ᱥᱟᱯᱲᱟᱣ ᱱᱚᱣᱟ ᱫᱩᱯᱲᱩᱵ ᱨᱮ ᱵᱮᱵᱽᱥᱟ ᱵᱟᱹᱱᱤᱡᱽ ᱵᱟᱵᱚᱫ ᱛᱮ ᱩᱫᱽᱜᱟᱹᱣ ᱵᱟᱲᱦᱟᱣ ᱟᱨ ᱛᱷᱟᱭᱤ ᱪᱟᱹᱠᱨᱤ ᱨᱮᱭᱟᱜ ᱥᱚᱝᱡᱳᱜᱽ ᱛᱮᱭᱟᱨ ᱥᱟᱛᱟᱢ ᱵᱟᱵᱚᱫ ᱛᱮ ᱜᱟᱯᱟᱞᱢᱟᱨᱟᱣ ᱦᱩᱭᱩᱜᱚᱜ ᱠᱟᱱᱟ᱾ ᱯᱚᱪᱷᱤᱢ ᱵᱟᱝᱞᱟ ᱨᱮᱱ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱥᱟᱶᱛᱮ ᱡᱩᱫᱟᱹ ᱡᱩᱫᱟᱹ ᱯᱚᱱᱚᱛ ᱨᱮᱱ ᱢᱩᱠᱷᱭᱟᱹ ᱢᱚᱱᱛᱨᱤ ᱟᱨ ᱥᱟᱥᱚᱱ ᱛᱟᱹᱨᱤ ᱨᱮᱱ ᱪᱮᱛᱟᱱ ᱫᱷᱟᱯ ᱚᱯᱷᱤᱥᱟᱨ ᱠᱚᱦᱚᱸ ᱱᱚᱣᱟ ᱫᱩᱯᱲᱩᱵ ᱨᱮᱠᱚ ᱥᱮᱞᱮᱫ ᱟᱠᱟᱱᱟ᱾ ᱪᱟᱹᱥᱤ ᱠᱚᱣᱟᱜ ᱵᱷᱟᱹᱞᱟᱹᱭ ᱜᱮ ᱥᱚᱨᱠᱟᱨᱟᱜ ᱞᱟᱦᱟ ᱦᱚᱠ ᱟᱨ ᱩᱱᱠᱩᱣᱟᱜ ᱡᱤᱭᱚᱱ ᱱᱟᱯᱟᱭ, ᱥᱩᱜᱩᱲ ᱟᱨ ᱥᱚᱦᱟᱲ ᱦᱚᱨᱟᱛᱮ ᱠᱷᱟᱸᱰᱟᱣ ᱫᱤᱥᱟᱹ ᱥᱚᱨᱠᱟᱨ ᱫᱚ ᱡᱚᱛᱚᱢ ᱞᱮᱠᱟᱱᱟᱜ ᱮ ᱠᱩᱨᱩᱢᱩᱴᱩᱭᱮᱫᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱯᱤᱮᱢ ᱠᱤᱥᱟᱱ ᱥᱚᱢᱢᱟᱱ ᱱᱤᱫᱷᱤ ᱟᱨ ᱯᱷᱚᱥᱚᱞ ᱵᱤᱢᱟ ᱡᱳᱡᱚᱱᱟ ᱞᱮᱠᱟᱱ ᱯᱟᱱᱛᱷᱟ ᱠᱚᱫᱚ ᱮᱠᱷᱮᱱ ᱪᱟᱹᱥᱤ ᱠᱚᱣᱟᱜ ᱟᱭ ᱥᱩᱨᱩᱠᱷᱤᱭᱟᱹ ᱥᱩᱢᱩᱝ ᱫᱚ ᱵᱟᱝ, ᱥᱟᱶ ᱥᱟᱶᱛᱮ ᱪᱟᱥ ᱯᱟᱦᱴᱟ ᱦᱚᱸ ᱟᱹᱰᱤ ᱛᱮᱫ ᱮ ᱠᱮᱴᱮᱡᱮᱫᱼᱟ ᱢᱮᱱᱛᱮ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱵᱩᱞᱜᱮᱨᱤᱭᱟ ᱫᱤᱥᱚᱢ ᱥᱟᱶ ᱟᱭᱢᱟ ᱫᱤᱱ ᱫᱷᱩᱨᱤᱭᱟᱹ ᱜᱮ ᱵᱷᱟᱨᱚᱛᱟᱜ ᱥᱤᱵᱤᱞ ᱥᱟᱹᱜᱟᱹᱭ ᱦᱮᱱᱟᱜᱼᱟ ᱢᱮᱱᱛᱮ ᱠᱮᱱᱫᱨᱤᱭᱚ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱮ ᱢᱮᱱ ᱟᱠᱟᱫᱼᱟ᱾ ᱱᱤᱛᱚᱜ ᱵᱟᱱᱟᱨ ᱫᱤᱥᱚᱢ ᱨᱮᱭᱟᱜ ᱠᱟᱹᱢᱤ ᱦᱩᱭᱩᱜ ᱠᱟᱱᱟ ᱱᱚᱣᱟ ᱥᱟᱹᱜᱟᱹᱭ ᱥᱚᱦᱟᱲ ᱥᱟᱺᱦᱤᱡ ᱥᱟᱢᱟᱝ ᱥᱮᱱ ᱞᱟᱦᱟ ᱤᱫᱤ᱾ ᱰᱚᱠᱴᱚᱨ ᱡᱚᱭᱥᱚᱝᱠᱚᱨ ᱫᱚ ᱵᱩᱞᱜᱮᱨᱤᱭᱟ ᱨᱮ ᱚᱱᱟ ᱫᱤᱥᱚᱢ ᱨᱮᱱ ᱵᱤᱫᱮᱥ ᱢᱚᱱᱛᱨᱤ ᱵᱷᱮᱞᱤᱥᱞᱟᱵᱷᱟ ᱯᱮᱛᱨᱳᱵᱷᱟ ᱪᱟᱢᱳᱵᱷᱟ ᱥᱟᱶ ᱜᱟᱯᱟᱞᱢᱟᱨᱟᱣ ᱛᱟᱭᱚᱢ ᱱᱚᱣᱟᱭ ᱢᱮᱱ ᱟᱠᱟᱫᱼᱟ᱾ ᱩᱛᱛᱚᱨ ᱵᱚᱝᱜᱚ ᱨᱮᱭᱟᱜ ᱡᱩᱫᱟᱹ ᱡᱩᱫᱟᱹ ᱩᱛᱱᱟᱹᱣ ᱟᱱᱟᱜ ᱯᱟᱱᱛᱷᱟ ᱟᱨ ᱥᱟᱥᱚᱱ ᱛᱟᱹᱨᱤ ᱥᱟᱛᱟᱢ ᱵᱟᱵᱚᱛ ᱛᱮᱱᱟᱜ ᱜᱟᱯᱟᱞᱢᱟᱨᱟᱣ ᱫᱤᱥᱟᱹ ᱯᱚᱱᱚᱛ ᱠᱟᱹᱣᱰᱤ ᱢᱚᱱᱛᱨᱤ ᱢᱟᱱᱚᱛᱟᱱ ᱥᱚᱯᱚᱱ ᱫᱟᱥ ᱜᱩᱯᱛᱚ ᱛᱮᱦᱮᱧ ᱩᱛᱛᱚᱨ ᱠᱚᱱᱱᱟ ᱛᱮ ᱥᱮᱱ ᱟᱠᱟᱱᱟ᱾ ᱮᱱᱟᱝ ᱥᱮᱛᱟᱜ ᱵᱟᱜᱰᱳᱜᱨᱟ ᱩᱰᱟᱹᱱ ᱜᱷᱟᱹᱴᱤ ᱠᱷᱚᱱ ᱥᱚᱡᱷᱮ ᱥᱚᱡᱷᱮ ᱩᱱᱤ ᱫᱚ ᱩᱛᱛᱚᱨ ᱠᱚᱱᱱᱟ ᱛᱮ ᱥᱮᱴᱮᱨ ᱟᱠᱟᱱᱟ᱾ ᱫᱟᱨᱟᱠᱟᱱ ᱯᱚᱱᱚᱛ ᱵᱟᱡᱮᱴ ᱞᱟᱦᱟ ᱯᱚᱱᱚᱛ ᱠᱟᱹᱣᱰᱤ ᱢᱚᱱᱛᱨᱤᱭᱟᱜ ᱩᱛᱛᱚᱨ ᱵᱚᱝᱜᱚ ᱥᱟᱸᱜᱷᱟᱨ ᱫᱚ ᱟᱹᱰᱤ ᱧᱩᱢᱟᱱᱟᱜ ᱠᱟᱱᱟ ᱢᱮᱱᱛᱮ ᱢᱚᱱᱮᱜ ᱠᱟᱱᱟ᱾ ᱯᱚᱱᱚᱛ ᱥᱚᱨᱠᱟᱨ ᱫᱚ ᱟᱭᱩᱥᱢᱟᱱ ᱵᱷᱟᱨᱚᱛ ᱡᱳᱡᱚᱱᱟ ᱨᱮᱭᱟᱜ ᱥᱩᱵᱤᱫᱷᱟ ᱱᱮ ᱦᱚᱲ ᱠᱚᱴᱷᱮᱱ ᱥᱮᱴᱮᱨ ᱠᱟᱜ ᱫᱤᱥᱟᱹ ᱧᱟᱧᱟᱢᱤᱭᱟᱹ ᱠᱚᱣᱟᱜ ᱥᱟᱱᱟᱢ ᱛᱚᱛᱛᱷᱚ ᱧᱮᱞ ᱮ ᱮᱦᱚᱵ ᱟᱠᱟᱫᱼᱟ᱾ ᱛᱚᱸᱜᱮ ᱡᱩᱱ ᱪᱟᱸᱫᱚ ᱫᱟᱨᱟᱠᱟᱱ 25 ᱢᱟᱹᱦᱤᱛ ᱵᱷᱤᱛᱨᱤ ᱨᱮ ᱱᱚᱣᱟ ᱠᱟᱹᱢᱤ ᱥᱩᱥᱟᱹᱨ ᱫᱤᱥᱟᱹ ᱠᱳᱞᱠᱟᱛᱟ ᱯᱩᱨᱚ ᱱᱤᱜᱚᱢ ᱨᱮᱱ ᱠᱚᱢᱤᱥᱚᱱᱟᱨ, ᱡᱷᱚᱛᱚᱢ ᱡᱮᱞᱟ ᱨᱮᱱ ᱡᱮᱞᱟ ᱥᱟᱥᱚᱱᱤᱭᱟᱹ ᱟᱨ ᱥᱤᱨᱟᱹ ᱦᱚᱲᱢᱚ ᱥᱟᱶᱟᱨ ᱚᱯᱷᱤᱥᱟᱨ ᱠᱚ ᱦᱩᱠᱩᱢ ᱟᱠᱟᱣᱟᱫ ᱠᱚᱣᱟ᱾ ᱢᱮᱱ ᱛᱚᱨᱟ ᱞᱮᱠ ᱠᱟᱱᱟ, ᱯᱟᱨᱚᱢᱮᱱ ᱚᱛᱮ ᱢᱟᱦᱟ ᱢᱩᱠᱷᱤᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱛᱷᱟᱹᱠᱤᱭᱟᱹ ᱛᱮ ᱱᱮᱥᱚᱱᱟᱞ ᱦᱮᱞᱛᱷ ᱚᱛᱷᱚᱨᱤᱴᱤ ᱥᱟᱶ ᱯᱚᱱᱚᱛ ᱥᱚᱨᱠᱟᱨᱟᱜ ᱟᱭᱩᱥᱢᱟᱱ ᱵᱷᱟᱨᱚᱛ ᱨᱮ ᱥᱮᱞᱮᱫᱚᱜ ᱵᱟᱵᱚᱫ ᱛᱮ ᱢᱚᱣ ᱥᱮ ᱨᱟᱡᱤᱱᱟᱢᱟ ᱥᱩᱦᱤ ᱛᱚᱯᱚᱞ ᱟᱠᱟᱱᱟ᱾ ᱫᱚᱠᱷᱤᱱ ᱯᱩᱪᱷᱤᱢ ᱢᱳᱣᱥᱩᱢᱤ ᱦᱚᱭ ᱚᱨᱥᱚᱝ ᱛᱮ ᱩᱛᱛᱚᱨ ᱵᱚᱝᱜᱚ ᱨᱮᱭᱟᱜ ᱦᱤᱢᱟᱞᱚᱭ ᱵᱩᱨᱩ ᱡᱟᱯᱟᱜ ᱡᱮᱞᱟ ᱠᱚᱨᱮ ᱡᱷᱚᱢᱚᱨ ᱡᱟᱹᱲᱤ ᱦᱩᱭᱩᱜᱚᱜ ᱠᱟᱱᱟ᱾ ᱫᱟᱨᱡᱤᱞᱤᱝ, ᱡᱚᱞᱯᱟᱭᱜᱩᱲᱤ, ᱠᱳᱪᱵᱤᱦᱟᱨ, ᱟᱞᱤᱯᱩᱨ ᱫᱩᱣᱟᱨ ᱟᱨ ᱩᱛᱛᱚᱨ ᱫᱤᱱᱟᱡᱽᱯᱩᱨ ᱡᱮᱞᱟ ᱨᱮ ᱦᱚᱞᱟ ᱧᱤᱫᱟᱹ ᱦᱚᱸ ᱫᱷᱩᱯᱟᱹᱲ ᱫᱟᱜ ᱡᱟᱹᱲᱤ ᱦᱩᱭ ᱟᱠᱟᱱᱟ᱾ ᱡᱚᱞᱯᱟᱭᱜᱩᱲᱤ ᱟᱨ ᱟᱞᱤᱯᱩᱨ ᱫᱩᱣᱟᱨ ᱡᱮᱞᱟ ᱨᱮ ᱛᱮᱦᱮᱧ ᱡᱷᱚᱢᱚᱨ ᱡᱟᱹᱲᱤ ᱨᱮᱱᱟᱜ ᱠᱚᱢᱚᱞᱟ ᱥᱚᱱᱛᱚᱨ ᱵᱟᱨᱛᱮ ᱡᱟᱹᱨᱤ ᱟᱠᱟᱱᱟ᱾ ᱱᱚᱛᱮ ᱫᱚᱠᱷᱤᱱ ᱱᱟᱠᱷᱟ ᱨᱮ ᱦᱮᱱᱟᱜ ᱡᱷᱚᱛᱚᱢ ᱡᱮᱞᱟ ᱨᱮᱜᱮ ᱛᱮᱦᱮᱧ ᱦᱚᱸ ᱫᱟᱜ ᱡᱟᱹᱲᱤ ᱨᱮᱭᱟᱜ ᱟᱸᱥ ᱦᱮᱱᱟᱜᱼᱟ᱾ ᱵᱟᱱᱟᱨ ᱵᱚᱨᱫᱷᱚᱢᱟᱱ, ᱯᱩᱨᱩᱞᱤᱭᱟ, ᱵᱟᱸᱠᱩᱲᱟ, ᱡᱷᱟᱲᱜᱨᱟᱢ, ᱵᱟᱱᱟᱨ ᱢᱮᱫᱤᱱᱯᱩᱨ ᱟᱨ ᱦᱩᱜᱽᱞᱤ ᱡᱮᱞᱟ ᱨᱮ ᱦᱟᱫᱟᱨ ᱦᱚᱭ ᱟᱨ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱨᱮᱱᱟᱜ ᱠᱚᱢᱚᱞᱟ ᱥᱚᱱᱛᱚᱨ ᱵᱟᱨᱛᱮ ᱡᱟᱹᱨᱤ ᱟᱠᱟᱱᱟ᱾ ᱠᱳᱞᱠᱟᱛᱟ ᱦᱟᱭᱠᱳᱨᱴ ᱫᱚ ᱯᱚᱱᱚᱛ ᱡᱟᱠᱟᱛ ᱨᱮ ᱨᱮᱞᱟᱜ ᱦᱟᱥᱟ ᱠᱷᱚᱱ ᱦᱚᱠᱟᱨ ᱞᱟᱜᱟ ᱠᱟᱹᱢᱤ 17 ᱡᱩᱱ ᱦᱟᱹᱵᱤᱡ ᱛᱷᱩᱠᱟᱹᱢ ᱫᱚᱦᱚᱭ ᱦᱩᱠᱩᱢ ᱟᱠᱟᱫᱼᱟ᱾ ᱤᱱ ᱦᱤᱞᱚᱜ ᱥᱩᱱᱟᱹᱱᱤ ᱦᱟᱹᱵᱤᱡ ᱨᱟᱹᱯᱩᱫ ᱪᱷᱟᱠᱟᱪᱷᱩᱱ ᱥᱮ ᱡᱟᱦᱟᱱ ᱯᱟᱹᱣᱲᱤ ᱜᱮ ᱦᱟᱛᱟᱣ ᱪᱮᱛᱟᱱ ᱦᱚᱸ ᱠᱳᱨᱴ ᱫᱚ ᱛᱷᱩᱠᱟᱹᱢᱮ ᱡᱟᱹᱨᱤ ᱟᱠᱟᱫᱼᱟ᱾ ᱡᱟᱫᱚᱵᱯᱩᱨ, ᱦᱟᱣᱲᱟ, ᱠᱚᱱᱱᱚᱜᱚᱨ, ᱰᱟᱱᱠᱩᱱᱤ ᱥᱟᱶᱛᱮ ᱡᱩᱫᱟᱹ ᱡᱩᱫᱟᱹ ᱡᱟᱭᱜᱟ ᱨᱮ ᱦᱚᱠᱟᱨ ᱞᱟᱜᱟ ᱱᱤᱭᱟᱹ ᱠᱳᱞᱠᱟᱛᱟ ᱦᱟᱭᱠᱳᱨᱴ ᱨᱮ ᱟᱭᱢᱟ ᱢᱟᱢᱞᱟ ᱫᱟᱭᱮᱨ ᱟᱠᱟᱱᱟ᱾ ᱫᱟᱨᱟᱠᱟᱱ 17 ᱡᱩᱱ ᱵᱤᱪᱟᱹᱨᱤᱭᱟᱹ ᱦᱤᱨᱚᱱᱢᱚᱭ ᱵᱷᱚᱴᱴᱟᱪᱟᱨᱡᱚ ᱱᱚᱣᱟ ᱢᱟᱢᱞᱟ ᱨᱮᱭᱟᱜ ᱥᱩᱱᱟᱹᱱᱤ ᱟᱸᱡᱚᱢᱟ᱾ ᱠᱳᱞᱠᱟᱛᱟ ᱦᱟᱭᱠᱳᱨᱴ ᱫᱚ ᱵᱤᱫᱷᱟᱱ ᱥᱚᱵᱷᱟ ᱨᱮ ᱵᱤᱨᱳᱫᱷᱤ ᱫᱚᱞ ᱞᱤᱰᱟᱨᱟᱜ ᱧᱩᱛᱩᱢ ᱵᱚᱪᱚᱜ ᱨᱮ ᱥᱩᱦᱤ ᱱᱚᱠᱚᱞ ᱛᱚᱫᱚᱱᱛᱚ ᱱᱤᱭᱟᱹ ᱛᱨᱤᱱᱚᱢᱩᱞ ᱠᱚᱝᱜᱨᱮᱥ ᱞᱤᱰᱟᱨ ᱚᱵᱷᱤᱥᱮᱠ ᱵᱚᱱᱫᱳᱯᱟᱫᱽᱫᱷᱟᱭ ᱛᱮᱦᱮᱧ ᱜᱮ, ᱢᱮᱱᱫᱚ ᱱᱤᱛ ᱥᱤᱸᱜᱟᱹᱲ 6 ᱴᱟᱲᱟᱝ ᱵᱷᱤᱛᱨᱤ ᱨᱮ ᱵᱷᱚᱵᱟᱱᱤ ᱵᱷᱚᱵᱚᱱ ᱨᱮ ᱦᱟᱹᱡᱤᱨᱚᱜ ᱮ ᱦᱩᱠᱩᱢ ᱟᱠᱟᱣᱟᱫᱮᱭᱟ᱾ ᱛᱚᱫᱚᱱᱛᱚ ᱨᱮ ᱥᱚᱯᱚᱦᱚᱫ ᱞᱮᱠᱷᱟᱱ ᱫᱟᱨᱟᱠᱟᱱ 3 ᱦᱟᱯᱛᱟ ᱩᱱᱤ ᱮᱨᱮᱥᱴ ᱵᱟᱝ ᱜᱟᱱᱚᱜᱼᱟ ᱢᱮᱱᱛᱮ ᱦᱚᱸ ᱠᱳᱨᱴ ᱮ ᱢᱮᱱ ᱟᱠᱟᱫᱼᱟ᱾ CID ᱫᱚ 2 ᱦᱟᱯᱛᱟ ᱛᱟᱭᱚᱢ ᱢᱟᱢᱞᱟ ᱨᱮᱭᱟᱜ ᱨᱤᱯᱳᱨᱴ ᱮ ᱠᱳᱨᱴ ᱨᱮ ᱡᱚᱢᱟᱭᱟ᱾ ᱟᱹᱰᱤ ᱛᱟᱺᱜᱤ ᱛᱟᱬᱟᱜ ᱛᱟᱭᱚᱢ ᱡᱮᱜᱮᱛ ᱠᱟᱯ ᱯᱷᱩᱴᱵᱚᱞ ᱢᱮᱠᱥᱤᱠᱳ ᱥᱤᱴᱤ ᱨᱮᱭᱟᱜ ᱱᱟᱜᱟᱢᱟᱱᱟᱜ ᱮᱥᱛᱟᱫᱤᱭᱳ ᱟᱡᱽᱛᱮᱠᱟ ᱥᱴᱮᱰᱤᱭᱟᱢ ᱨᱮ ᱛᱮᱦᱮᱧ ᱧᱤᱫᱟᱹ ᱮᱦᱚᱵᱚᱜ ᱠᱟᱱᱟ᱾ ᱩᱱᱩᱰᱷᱟᱹᱣ ᱢᱮᱪ ᱨᱮ ᱜᱨᱩᱯ A ᱨᱮᱭᱟᱜ ᱠᱷᱮᱞᱚᱸᱰ ᱨᱮ ᱥᱟᱯᱲᱮᱫ ᱫᱤᱥᱚᱢ ᱢᱮᱠᱥᱤᱠᱳ ᱟᱨ ᱫᱚᱠᱷᱤᱱ ᱟᱯᱷᱨᱤᱠᱟ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱵᱷᱟᱨᱚᱛ ᱨᱮᱱᱟᱜ ᱚᱠᱛᱚ ᱞᱮᱠᱟᱛᱮ ᱧᱤᱫᱟᱹ 12:30 ᱨᱮ ᱮᱦᱚᱵᱚᱜᱼᱟ᱾ ᱱᱤᱭᱟᱹ ᱫᱷᱟᱣᱟᱜ ᱡᱮᱜᱮᱛ ᱠᱟᱯ ᱯᱷᱩᱴᱵᱚᱞ ᱨᱮ ᱡᱷᱚᱛᱚᱢ ᱠᱷᱚᱱ ᱵᱟᱹᱲᱛᱤ 48 ᱜᱚᱴᱟᱝ ᱫᱤᱥᱚᱢ ᱠᱚ ᱥᱮᱞᱮᱫᱚᱜ ᱠᱟᱱᱟ᱾ ᱥᱟᱯᱲᱮᱫ ᱫᱤᱥᱚᱢ ᱢᱟᱨᱠᱤᱱ ᱡᱩᱠᱛᱚᱨᱟᱥᱴᱨᱚ, ᱠᱟᱱᱟᱰᱟ ᱟᱨ ᱢᱮᱠᱥᱤᱠᱳ ᱫᱤᱥᱚᱢ ᱠᱚᱨᱮ ᱡᱷᱚᱛᱚᱢ ᱨᱮ 104 ᱢᱮᱪ ᱦᱩᱭᱩᱜᱚᱜᱼᱟ᱾ ᱡᱮᱜᱮᱛ ᱠᱟᱯ ᱯᱷᱟᱭᱱᱟᱞ ᱫᱚ ᱦᱩᱭᱩᱜᱼᱟ ᱫᱟᱨᱟᱠᱟᱱ ᱡᱩᱞᱟᱭ ᱪᱟᱸᱫᱚ 19 ᱢᱟᱹᱦᱤᱛ᱾ ᱢᱟᱨᱠᱤᱱ ᱡᱩᱠᱛᱚᱨᱟᱥᱴᱨᱚ ᱫᱚ ᱱᱟᱣᱟ ᱠᱟᱨᱛᱮ ᱤᱨᱟᱱ ᱪᱮᱛᱟᱱ ᱨᱮ ᱦᱟᱢᱞᱟ ᱟᱠᱟᱫᱼᱟ᱾ ᱡᱚᱵᱟᱵ ᱨᱮ ᱤᱨᱟᱱ ᱦᱚᱸ ᱫᱟᱜ ᱡᱟᱦᱟᱡᱽ ᱥᱮᱱᱚᱜ ᱦᱤᱡᱩᱜ ᱥᱟᱹᱢᱩᱫ ᱦᱚᱨ ᱦᱚᱨᱢᱩᱡᱽ ᱯᱨᱚᱱᱟᱞᱤ ᱯᱷᱮᱨ ᱵᱚᱱᱫ ᱠᱟᱜ ᱠᱟᱛᱷᱟᱭ ᱪᱷᱟᱹᱴᱭᱟᱹᱨ ᱟᱠᱟᱫᱼᱟ᱾ ᱥᱟᱶᱛᱮ ᱢᱟᱨᱠᱤᱱ ᱥᱮᱱᱟ ᱛᱟᱲᱟᱜ ᱦᱮᱱᱟᱜ ᱠᱚ ᱴᱷᱟᱶ ᱨᱮᱦᱚᱸ ᱯᱟᱞᱴᱟᱭ ᱦᱟᱢᱞᱟ ᱟᱠᱟᱫᱼᱟ᱾ ᱦᱟᱹᱛᱭᱟᱹᱨ ᱥᱤᱫᱩᱵ ᱵᱷᱟᱸᱜᱚᱲᱮᱱ ᱛᱟᱭᱚᱢ ᱱᱚᱣᱟ ᱚᱸᱜᱷᱮ ᱚᱸᱜᱷᱮ ᱦᱟᱢᱞᱟ ᱫᱚ ᱚᱱᱟ ᱮᱞᱟᱠᱟ ᱨᱮ ᱞᱟᱹᱲᱦᱟᱹᱭ ᱯᱚᱨᱤᱥᱛᱷᱤᱛᱤ ᱟᱨᱦᱚᱸᱭ ᱵᱟᱲᱦᱟᱣ ᱠᱮᱫᱼᱟ ᱢᱮᱱᱛᱮ ᱢᱚᱱᱮᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱨᱛᱤᱠ ᱢᱩᱨᱢᱩᱣᱟᱜ ᱦᱩᱞ ᱥᱮᱨᱮᱧ᱾ ᱛᱟᱦᱟᱨᱤ ᱛᱟᱱᱟᱱᱟ ᱛᱟᱱᱟ, ᱛᱟᱦᱟᱨᱤ ᱛᱟᱱᱟᱱᱟ ᱦᱚ, ᱛᱟᱦᱟᱨᱤ ᱛᱟᱱᱟᱱᱟ ᱛᱟᱱᱟᱱᱟ ᱱᱟᱱᱟ ᱦᱚ, ᱦᱚ, ᱦᱟᱭ, ᱦᱟᱭ᱾ ᱛᱟᱦᱟᱨᱤ ᱛᱟᱱᱟᱱᱟ ᱛᱟᱱᱟᱱᱟ ᱱᱟᱱᱟ ᱦᱚ᱾ 1855 ᱥᱟᱞ ᱨᱮ ᱧᱮᱞ ᱞᱮᱱᱟ ᱨᱟᱡᱩ ᱵᱟᱵᱟ ᱢᱩᱱᱤ ᱡᱮᱜᱮᱛ ᱡᱮᱜᱮᱛ ᱦᱚ ᱦᱟᱭ ᱦᱟᱭ᱾ ᱨᱟᱡᱩ ᱵᱟᱵᱟ ᱢᱩᱱᱤ ᱡᱮᱜᱮᱛ ᱡᱮᱜᱮᱛ᱾ ᱨᱟᱡᱩ ᱵᱟᱵᱟ ᱢᱩᱱᱤ ᱵᱟᱝ ᱠᱟᱱᱟ ᱨᱮ, ᱨᱟᱡᱩ ᱵᱟᱵᱟ ᱢᱩᱱᱤ ᱵᱟᱝ ᱠᱟᱱᱟ᱾ ᱠᱟᱨᱛᱤᱠ ᱢᱩᱨᱢᱩᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱥᱟᱶᱛᱟ ᱪᱮᱛᱟᱱ ᱥᱤᱠᱷᱱᱟᱹᱛ ᱟᱨ ᱛᱤᱨᱞᱟᱹ ᱠᱚᱣᱟᱜ ᱟᱸᱜᱤᱵᱷᱟᱨ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱮᱫᱟᱭ ᱠᱟᱯᱩᱨᱢᱩᱱᱤ ᱴᱩᱰᱩ᱾ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱚᱱᱚᱬᱦᱮ ᱥᱚᱵᱚᱞᱟ ᱠᱷᱚᱱ ᱛᱩᱢᱟᱹᱞ ᱦᱟᱛᱟᱣ ᱟᱠᱟᱱ ᱚᱱᱟ ᱨᱮᱱᱟᱜ ᱜᱮ ᱛᱚᱨᱡᱚᱢᱟ᱾ ᱛᱤᱨᱞᱟᱹ ᱟᱭᱟᱝ ᱵᱷᱟᱜᱽᱜᱚ ᱡᱤᱛᱠᱟᱹᱨ ᱪᱮᱫᱟᱜ ᱵᱟᱭ ᱮᱢᱟᱭᱟ ᱟᱹᱭᱫᱟᱹᱨ? ᱦᱮ ᱥᱤᱨᱡᱚᱱᱤᱭᱟᱹ, ᱛᱤᱨᱩᱵ ᱛᱤᱧᱟᱹᱧ ᱵᱚᱦᱚᱜ ᱦᱚᱨ ᱢᱩᱪᱟᱹᱫ ᱨᱮ, ᱪᱮᱫᱟᱜ ᱤᱧ ᱛᱟᱦᱮᱱᱟ ᱮᱵᱷᱮᱱ? ᱞᱟᱸᱜᱟ ᱦᱟᱨᱠᱮᱛ ᱟᱸᱥ ᱯᱩᱨᱚᱱ ᱞᱟᱹᱜᱤᱫ ᱥᱟᱹᱜᱩᱱ ᱯᱟᱨᱚᱢᱚᱜ ᱫᱤᱱ, ᱥᱩᱫᱷᱩ ᱪᱮᱛᱟᱱ ᱥᱮᱫ ᱤᱧ ᱠᱚᱭᱚᱜ ᱠᱟᱜᱼᱟ᱾ ᱪᱮᱫᱟᱜ ᱤᱧᱟᱹᱜ ᱵᱟᱹᱧ ᱦᱟᱛᱟᱣᱟ ᱪᱤᱱᱦᱟᱹᱯ ᱥᱟᱹᱨᱤ ᱨᱮᱱᱟᱜ ᱦᱚᱨ? ᱢᱤᱫᱴᱟᱝ ᱫᱤᱥᱚᱢ ᱨᱮ ᱛᱤᱨᱞᱟᱹ ᱠᱚ ᱥᱤᱠᱷᱱᱟᱹᱛ ᱥᱮᱫ ᱛᱮ ᱡᱟᱦᱟᱸ ᱛᱤᱱᱟᱹᱜ ᱠᱚ ᱞᱟᱦᱟᱜᱼᱟ, ᱚᱱᱟ ᱫᱤᱥᱚᱢ ᱫᱚ ᱩᱛᱱᱟᱹᱣ ᱥᱮᱫ ᱛᱮ ᱩᱱᱟᱹᱜ ᱜᱮ ᱞᱟᱦᱟᱜᱼᱟ ᱟᱨ ᱠᱤᱥᱟᱹᱲᱟ᱾ ᱱᱤᱛ ᱧᱮᱞᱚᱜ ᱠᱟᱱᱟ, ᱚᱞ ᱯᱟᱲᱦᱟᱣ, ᱚᱞ ᱵᱮᱞ, ᱥᱟᱶᱦᱮᱫ ᱪᱚᱨᱪᱟ, ᱜᱚᱵᱮᱥᱚᱱᱟ ᱠᱟᱹᱢᱤ ᱨᱮ ᱛᱤᱨᱞᱟᱹ ᱠᱚᱣᱟᱜ ᱠᱟᱹᱢᱤ ᱟᱹᱰᱤ ᱥᱚᱨᱮᱥ ᱟᱨ ᱥᱟᱨᱦᱟᱣ ᱟᱱᱟ᱾ ᱟᱫᱷᱩᱱᱤᱠ ᱥᱚᱢᱟᱡᱽ ᱥᱟᱶᱛᱟ ᱨᱮᱱ ᱛᱤᱨᱞᱟᱹ ᱠᱚ ᱨᱟᱥᱴᱨᱚᱯᱚᱛᱤ, ᱯᱨᱚᱫᱷᱟᱱ ᱢᱚᱱᱛᱨᱤ, ᱞᱳᱠᱥᱚᱵᱷᱟ ᱨᱮᱱ ᱥᱯᱤᱠᱟᱨ, ᱵᱤᱨᱳᱫᱷᱤ ᱫᱚᱞᱚᱱᱮᱛᱨᱤ, ᱠᱮᱱᱫᱨᱤᱭᱚ ᱢᱚᱱᱛᱨᱤ, ᱢᱩᱠᱠᱷᱚ ᱢᱚᱱᱛᱨᱤ, ᱨᱟᱡᱽᱡᱚᱯᱟᱞ ᱥᱟᱶᱛᱮ ᱟᱹᱰᱤ ᱜᱩᱱᱟᱱᱟᱝ ᱠᱟᱹᱢᱤ ᱴᱷᱟᱶ ᱨᱮ ᱥᱟᱡᱟᱣ ᱥᱟᱯᱲᱟᱣ ᱠᱟᱛᱮ ᱟᱺᱜᱤᱵᱷᱟᱨ ᱠᱚ ᱜᱚᱜ ᱟᱠᱟᱫᱟ ᱟᱨ ᱢᱟᱹᱱ ᱢᱟᱹᱪᱤ ᱠᱚ ᱥᱚᱵᱷᱟ ᱫᱚᱦᱚ ᱟᱠᱟᱫᱟ᱾ ᱫᱷᱟᱹᱨᱛᱤ ᱨᱮ ᱡᱟᱦᱟᱸ ᱠᱤᱪᱷᱩ, ᱡᱟᱦᱟᱸ ᱛᱤᱱᱟᱹᱜ ᱢᱟᱹᱱ ᱢᱚᱦᱚᱛ ᱵᱷᱟᱹᱞᱟᱹᱭ ᱠᱟᱹᱢᱤ ᱦᱩᱭ ᱟᱠᱟᱱᱟ, ᱚᱨᱫᱷᱮᱠ ᱠᱚ ᱠᱟᱹᱢᱤ ᱟᱠᱟᱫᱟ ᱛᱤᱨᱞᱟᱹ ᱦᱚᱯᱚᱱ ᱟᱨ ᱚᱨᱫᱷᱮᱠ ᱫᱚ ᱠᱚᱲᱟ ᱦᱚᱯᱚᱱ᱾ ᱱᱚᱣᱟ ᱫᱚ ᱠᱚᱵᱤ ᱠᱚᱣᱟᱝ ᱠᱟᱛᱷᱟ ᱠᱟᱱᱟ᱾ ᱥᱚᱢᱟᱡᱽ, ᱥᱟᱶᱛᱟ, ᱜᱷᱟᱨᱚᱸᱡᱽ ᱩᱛᱱᱟᱹᱣ ᱨᱮ ᱛᱤᱨᱞᱟᱹ ᱦᱚᱯᱚᱱ ᱟᱨ ᱠᱚᱲᱟ ᱦᱚᱯᱚᱱ ᱵᱟᱱᱟ ᱦᱚᱲᱟᱜ ᱜᱮ ᱥᱚᱢᱟᱱ ᱮᱱᱮᱢ ᱢᱮᱱᱟᱜ ᱟᱠᱟᱫᱟ᱾ ᱥᱮᱫᱟᱭ ᱠᱷᱚᱱᱟᱜ ᱜᱮ ᱟᱵᱚ ᱠᱷᱮᱨᱣᱟᱞ ᱥᱟᱶᱛᱟ ᱨᱮᱱ ᱛᱤᱨᱞᱟᱹ ᱠᱚᱫᱚ ᱠᱚᱲᱟ ᱦᱚᱯᱚᱱ ᱥᱟᱶᱛᱮ ᱥᱟᱱᱟᱢ ᱠᱟᱹᱢᱤ ᱨᱮ ᱥᱚᱢᱟᱱ ᱛᱟᱞ ᱛᱮᱠᱚ ᱠᱟᱹᱢᱤ ᱠᱟᱱᱟ ᱟᱨ ᱥᱟᱱᱟᱢ ᱥᱮᱫ ᱛᱮ ᱫᱟᱭᱤᱛᱛᱚ ᱠᱚᱨᱛᱚᱵᱵᱚ ᱥᱳᱞᱳ ᱟᱱᱟ ᱠᱚ ᱥᱟᱵ ᱫᱚᱦᱚ ᱟᱠᱟᱫᱟ᱾ ᱥᱤᱠᱷᱱᱟᱹᱛ ᱥᱮᱫ ᱛᱮᱦᱚᱸ ᱛᱤᱨᱞᱟᱹ ᱦᱚᱯᱚᱱ ᱟᱨ ᱠᱚᱲᱟ ᱦᱚᱯᱚᱱ ᱥᱚᱢᱟᱱ ᱛᱟᱞ ᱛᱮᱠᱚ ᱞᱟᱦᱟ ᱪᱟᱞᱟᱜ ᱠᱟᱱᱟ᱾ ᱛᱤᱨᱞᱟᱹ ᱠᱚ ᱱᱤᱛ ᱥᱟᱱᱟᱢ ᱥᱮᱫ ᱛᱮ ᱡᱤᱛᱠᱟᱹᱨᱚᱜ ᱞᱟᱹᱜᱤᱫ ᱯᱟᱹᱣᱲᱤ ᱠᱚ ᱞᱟᱦᱟ ᱟᱠᱟᱫᱟ ᱟᱨ ᱠᱚ ᱞᱟᱦᱟ ᱤᱫᱤᱜ ᱠᱟᱱᱟ᱾ ᱟᱵᱚ ᱥᱚᱢᱟᱡᱽ ᱥᱟᱶᱛᱟ ᱨᱮ ᱛᱤᱨᱞᱟᱹ ᱠᱚᱜᱮ ᱟᱭᱳ, ᱵᱚᱦᱤᱱ, ᱵᱟᱹᱦᱩ, ᱜᱟᱛᱮ ᱟᱨ ᱚᱲᱟᱜ ᱞᱚᱠᱷᱤ ᱢᱮᱱᱛᱮ ᱵᱚ ᱢᱚᱱᱮ ᱠᱚᱣᱟ᱾ ᱤᱥᱤᱱ ᱵᱟᱥᱟᱝ, ᱚᱲᱟᱜ ᱥᱚᱝᱥᱟᱨ ᱠᱟᱹᱢᱤ ᱵᱟᱜᱟᱣ ᱠᱟᱛᱮ, ᱜᱤᱫᱟᱹᱨ ᱯᱤᱫᱟᱹᱨ ᱥᱟᱢᱴᱟᱣ ᱠᱟᱛᱮ ᱢᱟᱴᱷ ᱜᱷᱟᱴ ᱪᱟᱥ ᱠᱟᱹᱢᱤ ᱠᱚ ᱠᱟᱹᱢᱤᱭᱟ᱾ ᱟᱨ ᱚᱞ ᱯᱟᱲᱦᱟᱣ ᱪᱮᱫ ᱠᱟᱛᱮ ᱯᱟᱭᱞᱚᱴ, ᱰᱟᱠᱛᱟᱨ, ᱤᱧᱡᱤᱱᱤᱭᱟᱨ, ᱢᱟᱪᱮᱫ, ᱯᱨᱚᱥᱟᱥᱚᱠ ᱟᱨ ᱱᱟᱯᱟᱭ ᱱᱟᱯᱟᱭ ᱥᱟᱶᱛᱟ ᱵᱷᱟᱹᱞᱟᱹᱭ ᱠᱟᱹᱢᱤ ᱠᱚ ᱠᱟᱹᱢᱤ ᱠᱟᱱᱟ᱾ ᱡᱟᱹᱛᱤᱭᱟᱹᱨᱤ ᱟᱨ ᱠᱟᱹᱣᱰᱤᱭᱟᱹᱨᱤ ᱨᱮᱦᱚᱸ ᱟᱹᱰᱤ ᱜᱟᱱ ᱮᱱᱮᱢ ᱢᱮᱱᱟᱜ ᱛᱟᱠᱚᱣᱟ᱾ ᱫᱤᱥᱚᱢ ᱟᱨ ᱥᱚᱢᱟᱡᱽ ᱥᱟᱶᱛᱟ ᱨᱮ ᱱᱟᱯᱟᱭ ᱫᱤᱥ ᱦᱩᱫᱤᱥ ᱟᱛᱮ ᱠᱚ ᱠᱟᱹᱢᱤ ᱠᱟᱱᱟ᱾ ᱜᱷᱟᱨᱚᱸᱡᱽ ᱨᱮ ᱛᱤᱨᱞᱟᱹ ᱠᱚ ᱜᱤᱫᱟᱹᱨ ᱯᱤᱫᱟᱹᱨ ᱠᱚ ᱦᱟᱨᱟ ᱵᱩᱨᱩ ᱠᱚᱣᱟ, ᱡᱟᱛᱮ ᱱᱟᱯᱟᱭ ᱟᱹᱨᱤᱪᱟᱹᱞᱤ, ᱱᱟᱯᱟᱭ ᱪᱚᱨᱤᱛᱨᱚ ᱟᱛᱮ ᱦᱟᱨᱟ ᱵᱩᱨᱩᱜ ᱢᱟ᱾ ᱱᱟᱯᱟᱭ ᱥᱚᱛ ᱢᱟᱹᱱᱢᱤ ᱵᱮᱱᱟᱣ ᱨᱮ ᱛᱤᱨᱞᱟᱹ ᱠᱚᱣᱟᱜ ᱟᱹᱰᱤ ᱢᱟᱨᱟᱝ ᱮᱱᱮᱢ ᱢᱮᱱᱟᱜᱼᱟ᱾ ᱟᱭᱳ ᱡᱩᱫᱤ ᱥᱮᱪᱮᱫ ᱟᱱᱮ ᱦᱩᱭᱩᱜᱼᱟ, ᱛᱚᱵᱮ ᱥᱚᱢᱟᱡᱽ ᱥᱚᱝᱥᱟᱨ ᱨᱮ ᱥᱩᱠ ᱥᱟᱱᱛᱤ ᱛᱚᱞ ᱫᱚᱦᱚᱭᱟ ᱟᱨ ᱫᱚᱦᱚᱭ ᱞᱟᱹᱜᱤᱫ ᱮ ᱠᱩᱨᱩᱢᱩᱴᱩᱭᱟ᱾ ᱚᱸᱰᱮ ᱠᱩᱲᱤ ᱜᱤᱫᱟᱹᱨ ᱟᱨ ᱠᱚᱲᱟ ᱜᱤᱫᱟᱹᱨ ᱥᱚᱢᱟᱱ ᱛᱮ ᱱᱟᱯᱟᱭ ᱥᱟᱺᱦᱤᱡ ᱠᱚ ᱦᱟᱨᱟ ᱵᱩᱨᱩᱜᱼᱟ᱾ ᱱᱟᱯᱟᱭ ᱜᱷᱟᱨᱚᱸᱡᱽ ᱵᱮᱱᱟᱣ ᱨᱮ ᱥᱟᱱᱛᱟᱲ ᱥᱟᱶᱛᱟ ᱨᱮ ᱛᱤᱨᱞᱟᱹ ᱠᱚᱣᱟᱜ ᱟᱹᱭᱫᱟᱹᱨ ᱟᱨ ᱢᱟᱹᱱ ᱢᱮᱱᱟᱜᱼᱟ᱾ ᱫᱷᱚᱨᱚᱢ ᱜᱩᱨᱩ ᱠᱚᱣᱟᱜ ᱠᱟᱛᱷᱟ ᱨᱮ ᱟᱵᱚ ᱥᱟᱱᱛᱟᱲ ᱥᱟᱶᱛᱟ ᱨᱮᱱ ᱛᱤᱨᱞᱟᱹ ᱠᱚ ᱡᱮᱢᱚᱱ ᱪᱷᱤᱛᱟᱹ, ᱠᱟᱹᱯᱩ, ᱦᱤᱥᱤ, ᱰᱩᱢᱱᱤ, ᱰᱟᱹᱱᱜᱤ, ᱯᱩᱲᱜᱤ, ᱠᱷᱤᱱᱛᱤ ᱫᱷᱚᱨᱚᱢ ᱠᱚᱨᱚᱢ ᱥᱚᱢᱟᱡᱽ ᱥᱟᱶᱛᱟ ᱛᱚᱨᱟᱣ ᱨᱟᱠᱟᱵ ᱨᱮ ᱟᱹᱰᱤ ᱜᱟᱱ ᱮᱱᱮᱢ ᱠᱚ ᱫᱚᱦᱚ ᱦᱚᱴᱚ ᱟᱠᱟᱫᱟ᱾ ᱪᱷᱤᱛᱟᱹ, ᱠᱟᱹᱯᱩ ᱥᱟᱹᱨᱤ ᱥᱟᱨᱡᱚᱢ ᱵᱩᱴᱟᱹ ᱨᱮ ᱵᱚᱸᱜᱟ ᱵᱩᱨᱩ ᱛᱷᱟᱱ ᱠᱚ ᱵᱮᱱᱟᱣ ᱞᱮᱫᱟ᱾ ᱱᱟᱯᱟᱭ ᱜᱷᱟᱨᱚᱸᱡᱽ ᱟᱨ ᱥᱚᱢᱟᱡᱽ ᱥᱟᱶᱛᱟ ᱛᱚᱨᱟᱣ ᱨᱟᱠᱟᱵ ᱨᱮ ᱜᱚᱲᱚ ᱜᱚᱯᱚᱲᱚ ᱠᱚ ᱮᱢ ᱟᱠᱟᱫᱟ᱾ ᱥᱟᱶᱛᱟ ᱨᱮᱱᱟᱜ ᱞᱟᱹᱭ ᱞᱟᱠᱪᱟᱨ, ᱮᱱᱮᱡ ᱥᱮᱨᱮᱧ, ᱫᱷᱚᱨᱚᱢ ᱠᱚᱨᱚᱢ, ᱵᱚᱸᱜᱟ ᱵᱩᱨᱩ ᱠᱟᱹᱢᱤ ᱠᱚ ᱛᱤᱨᱞᱟᱹ ᱠᱚᱜᱮ ᱠᱚ ᱡᱤᱭᱟᱹᱲ ᱫᱚᱦᱚ ᱟᱠᱟᱫᱟ᱾ ᱛᱤᱨᱞᱟᱹ ᱠᱚ ᱥᱮᱨᱮᱧᱟ, ᱵᱚᱸᱜᱟ ᱵᱩᱨᱩ ᱠᱚ ᱟᱬᱜᱚᱱᱟ ᱟᱨ ᱜᱮᱡ ᱜᱩᱨᱤᱡ ᱫᱮᱵᱟ ᱥᱮᱵᱟ ᱠᱟᱹᱢᱤ ᱨᱮ ᱛᱤᱨᱞᱟᱹ ᱠᱚᱜᱮ ᱞᱟᱦᱟ ᱨᱮᱠᱚ ᱛᱟᱦᱮᱱᱟ᱾ ᱩᱛᱱᱟᱹᱣ ᱥᱮᱫ ᱛᱮ ᱞᱟᱦᱟ ᱟᱨ ᱠᱤᱥᱟᱹᱬ ᱫᱤᱥᱚᱢ ᱥᱮᱫ ᱵᱚ ᱠᱚᱭᱚᱜ ᱞᱮᱠᱷᱟᱱ ᱧᱮᱞ ᱧᱟᱢ ᱟᱵᱚ, ᱚᱱᱟ ᱫᱤᱥᱚᱢ ᱨᱮᱱ ᱛᱤᱨᱞᱟᱹ ᱠᱚᱫᱚ ᱥᱟᱱᱟᱢ ᱴᱚᱴᱷᱟ ᱨᱮ ᱫᱟᱣ ᱠᱚ ᱮᱢᱟ ᱠᱚ ᱠᱟᱱᱟ ᱟᱨ ᱥᱚᱢᱟᱡᱽ ᱨᱮᱦᱚᱸ ᱢᱟᱹᱱ ᱠᱚ ᱮᱢᱟ ᱠᱚ ᱠᱟᱱᱟ᱾ ᱫᱤᱥᱚᱢ ᱵᱷᱟᱹᱞᱟᱹᱭ ᱠᱟᱹᱢᱤ ᱨᱮ ᱛᱤᱨᱞᱟᱹ ᱠᱚ ᱯᱷᱩᱨᱜᱟᱹᱞ ᱥᱟᱹᱦᱤᱡ ᱫᱤᱞ ᱫᱟᱲᱮ ᱟᱛᱮ ᱠᱚ ᱠᱟᱹᱢᱤ ᱠᱟᱱᱟ ᱟᱨ ᱚᱱᱟᱛᱮ ᱥᱚᱨᱮᱥ ᱴᱷᱟᱶ ᱠᱚ ᱦᱟᱢᱮᱴ ᱟᱠᱟᱫᱟ᱾ ᱤᱱᱫᱤᱨᱟ ᱜᱟᱱᱫᱷᱤ, ᱢᱟᱫᱟᱨ ᱴᱮᱨᱮᱥᱟ, ᱨᱟᱱᱤ ᱨᱟᱥᱢᱚᱱᱤ, ᱥᱟᱨᱚᱫᱟ ᱫᱮᱵᱤ, ᱵᱷᱚᱜᱽᱱᱤ ᱱᱤᱵᱮᱫᱤᱛᱟ, ᱫᱨᱚᱯᱚᱫᱤ ᱢᱩᱨᱢᱩ, ᱵᱤᱱᱤᱛᱟ ᱥᱚᱨᱮᱱ ᱮᱢᱟᱱ ᱮᱢᱟᱱ ᱥᱮᱪᱮᱫ ᱟᱱ ᱛᱤᱨᱞᱟᱹ ᱠᱚ ᱫᱤᱥᱚᱢ ᱟᱨ ᱥᱟᱶᱛᱟ ᱵᱷᱟᱹᱞᱟᱹᱭ ᱠᱟᱹᱢᱤ ᱨᱮ ᱥᱚᱨᱮᱥ ᱴᱷᱟᱶ ᱠᱚ ᱦᱟᱢᱮᱴ ᱟᱠᱟᱫᱟ᱾ ᱡᱷᱟᱲᱠᱷᱚᱸᱰ ᱫᱤᱥᱚᱢ ᱨᱮᱱ ᱵᱤᱱᱤᱛᱟ ᱥᱚᱨᱮᱱ ᱟᱛᱳ ᱚᱲᱟᱜ ᱨᱮ ᱦᱟᱨᱟ ᱵᱩᱨᱩ ᱠᱟᱛᱮ ᱫᱤᱱᱟᱹᱢ 25 ᱠᱤᱞᱳᱢᱤᱴᱟᱨ ᱥᱟᱭᱠᱮᱞ ᱪᱟᱞᱟᱣ ᱠᱟᱛᱮ ᱥᱟᱱᱟᱢ ᱮᱴᱠᱮᱴᱚᱬᱮ ᱯᱟᱨᱚᱢ ᱠᱟᱛᱮ ᱠᱚᱞᱮᱡᱽ ᱠᱷᱚᱱ ᱠᱟᱹᱣᱰᱤ ᱱᱤᱛᱤ ᱛᱮ ᱢᱤᱫ ᱥᱱᱟᱛᱚᱠ ᱰᱤᱜᱽᱨᱤ ᱦᱟᱢᱮᱴ ᱟᱠᱟᱫᱟᱭ᱾ ᱩᱱᱤ ᱫᱚ ᱯᱨᱚᱛᱷᱚᱢ ᱟᱹᱫᱤᱵᱟᱹᱥᱤ ᱛᱤᱨᱞᱟᱹ ᱡᱟᱦᱟᱸᱭ ᱫᱚ ᱵᱤᱥᱥᱚ ᱨᱮᱱᱟᱜ ᱡᱚᱛᱚ ᱠᱷᱚᱱ ᱩᱥᱩᱞ ᱵᱩᱨᱩ ᱥᱮ ᱯᱚᱨᱵᱚᱛ ᱥᱨᱤᱝᱜᱚ ᱢᱟᱣᱩᱱᱴ ᱮᱵᱷᱟᱨᱮᱥᱴ ᱪᱮᱛᱟᱱᱮ ᱨᱟᱠᱟᱵ ᱫᱟᱲᱮ ᱞᱮᱫᱟ 2012 ᱥᱟᱞ ᱨᱮ 26ᱥᱮ ᱢᱮ᱾ ᱟᱭᱟᱝ ᱠᱩᱠᱢᱩᱭ ᱥᱟᱹᱨᱤ ᱟᱠᱟᱫᱟ ᱯᱳᱭᱞᱳ ᱟᱹᱫᱤᱵᱟᱹᱥᱤ ᱛᱤᱨᱞᱟᱹ ᱯᱚᱨᱵᱚᱛ ᱟᱨᱳᱦᱤ ᱦᱤᱥᱟᱹᱵ ᱛᱮ᱾ ᱵᱤᱱᱤᱛᱟ ᱥᱚᱨᱮᱱ ᱫᱚ ᱥᱟᱱᱟᱢ ᱛᱤᱨᱞᱟᱹ ᱨᱮᱱ ᱩᱫᱽᱜᱟᱹᱣ ᱫᱟᱲᱮ ᱠᱟᱱᱟᱭ᱾ ᱱᱟᱣᱟ ᱯᱚᱯᱚᱲᱟᱝ ᱠᱚ ᱞᱟᱹᱜᱤᱫ ᱮ ᱞᱟᱹᱭ ᱟᱠᱟᱫᱟ, "Qualities of determination, persuasion and hard work are required to be successful in anything, whether it is engineering, football or mountaineering. I found my calling in mountaineering, but the values required to achieve your dream remains the same." ᱡᱟᱦᱟᱱ ᱴᱚᱴᱷᱟ ᱨᱮᱜᱮ ᱢᱤᱫ ᱢᱚᱱᱮᱛᱮ, ᱫᱷᱮᱭᱟᱱ ᱟᱛᱮ, ᱫᱤᱞ ᱫᱟᱲᱮ ᱟᱛᱮᱢ ᱠᱟᱹᱢᱤ ᱞᱮᱠᱷᱟᱱ ᱡᱚᱥ ᱫᱚᱢ ᱧᱟᱢ ᱜᱮᱭᱟ, ᱠᱩᱠᱢᱩ ᱫᱚ ᱥᱟᱹᱨᱤᱜ ᱜᱮᱭᱟ᱾ ᱵᱷᱟᱨᱚᱛ ᱫᱤᱥᱚᱢ ᱯᱷᱩᱨᱜᱟᱹᱞ ᱨᱮ ᱥᱟᱱᱛᱟᱲ ᱛᱤᱨᱞᱟᱹ ᱠᱚᱦᱚᱸ ᱡᱮᱞᱮᱠᱟ ᱯᱷᱩᱞᱚ ᱡᱷᱟᱱᱚ ᱮᱢᱟᱱ ᱠᱚ ᱞᱟᱹᱲᱦᱟᱹᱭ ᱨᱮ ᱥᱮᱞᱮᱫ ᱠᱚ ᱛᱟᱦᱮᱸ ᱞᱮᱱᱟ᱾ ᱱᱤᱛ ᱦᱚᱸ ᱚᱲᱟᱜ ᱜᱷᱟᱨᱚᱸᱡᱽ ᱠᱷᱚᱱ ᱮᱦᱚᱵ ᱠᱟᱛᱮ ᱥᱚᱨᱠᱟᱨᱤ, ᱵᱮᱥᱚᱨᱠᱟᱨᱤ ᱠᱟᱹᱢᱤ ᱟᱨ ᱫᱤᱥᱚᱢ ᱥᱟᱥᱚᱱ ᱨᱮ ᱫᱤᱞ ᱫᱟᱲᱮ ᱟᱛᱮ ᱟᱺᱜᱤᱵᱷᱟᱨ ᱠᱚ ᱜᱚᱜ ᱫᱟᱨᱟᱢ ᱮᱫᱟ ᱟᱨ ᱥᱮᱪᱮᱫ ᱟᱱ ᱛᱤᱨᱞᱟᱹ ᱠᱚᱣᱟᱜ ᱠᱟᱹᱢᱤ ᱛᱟᱞᱟᱛᱮ ᱞᱤᱝᱜᱚ ᱵᱳᱭᱥᱚᱢᱢᱚ ᱥᱟᱦᱟᱜ ᱠᱟᱱᱟ᱾ ᱥᱟᱶᱛᱟ ᱞᱟᱦᱟᱜ ᱨᱮᱱᱟᱜ ᱥᱟᱹᱜᱩᱱ ᱰᱟᱦᱟᱨ ᱵᱮᱱᱟᱜ ᱠᱟᱱᱟ᱾ ᱤᱥᱞᱟᱢ ᱥᱟᱶᱛᱟ ᱥᱮᱫ ᱵᱚ ᱠᱚᱭᱚᱜ ᱞᱮᱠᱷᱟᱱ ᱧᱮᱞᱚᱜᱼᱟ, ᱤᱥᱞᱟᱢ ᱛᱤᱨᱞᱟᱹ ᱵᱮᱜᱚᱢ ᱨᱩᱠᱮᱭᱟ ᱟᱭᱟᱝ ᱫᱤᱞ ᱫᱟᱲᱮᱭᱟᱛᱮ ᱟᱠᱚᱣᱟᱝ ᱛᱤᱨᱞᱟᱹ ᱥᱚᱢᱟᱡᱽ ᱪᱤᱛᱟᱹᱨ ᱯᱟᱞᱴᱟᱣ ᱞᱟᱹᱜᱤᱫ ᱮ ᱠᱩᱨᱩᱢᱩᱴᱩ ᱟᱠᱟᱫᱟ᱾ ᱟᱨ ᱟᱠᱚ ᱥᱟᱶᱛᱟ ᱨᱮᱱ ᱛᱤᱨᱞᱟᱹ ᱱᱤᱛ ᱥᱟᱱᱟᱢ ᱥᱮᱫ ᱛᱮ ᱥᱚᱨᱮᱥ ᱴᱷᱟᱶ ᱠᱚ ᱦᱟᱢᱮᱴ ᱟᱠᱟᱫᱟ᱾ ᱟᱵᱚᱨᱮᱱ ᱜᱤᱫᱟᱹᱨ ᱯᱤᱫᱟᱹᱨ ᱯᱚᱯᱚᱲᱟᱝ ᱠᱚᱜᱮ ᱦᱟᱯᱮᱱ ᱫᱤᱱ ᱨᱮᱱ ᱞᱟᱹᱣᱲᱤ ᱟᱠᱟᱱᱟ ᱠᱚ᱾ ᱡᱚᱛᱷᱟᱛ ᱥᱟᱺᱦᱤᱡ ᱦᱟᱨᱟ ᱵᱩᱨᱩ ᱨᱮ ᱛᱤᱨᱞᱟᱹ ᱠᱚ ᱟᱹᱰᱤ ᱜᱩᱨᱩᱛᱛᱚ ᱟᱛᱮ ᱠᱚ ᱠᱟᱹᱢᱤᱭᱟ᱾ ᱥᱤᱥᱩ ᱠᱩᱪᱤ ᱩᱢᱮᱨ ᱠᱷᱚᱱ ᱜᱮ ᱟᱭᱳ ᱜᱮ ᱟᱹᱰᱤ ᱡᱚᱛᱚᱱ ᱛᱮ ᱪᱚᱜ ᱪᱮᱨᱮᱡ ᱠᱟᱛᱮ ᱦᱟᱨᱟ ᱵᱩᱨᱩᱭᱮᱭᱟᱭ᱾ ᱡᱟᱶᱟᱭ ᱚᱲᱟᱜ ᱨᱮ ᱛᱤᱨᱞᱟᱹ ᱠᱚᱫᱚ ᱚᱲᱟᱜ ᱫᱩᱣᱟᱹᱨ ᱠᱚ ᱥᱟᱯᱷᱟᱭᱟ, ᱜᱤᱫᱟᱹᱨ ᱯᱤᱫᱟᱹᱨ ᱦᱟᱨᱟ ᱵᱩᱨᱩ ᱨᱮ ᱫᱤᱞ ᱫᱟᱲᱮ ᱟᱛᱮ ᱢᱤᱫ ᱢᱚᱱᱮ ᱛᱮᱠᱚ ᱠᱟᱹᱢᱤᱭᱟ᱾ ᱫᱩᱞᱟᱹᱲ ᱫᱟᱲᱮ ᱛᱮ ᱥᱚᱝᱥᱟᱨ ᱨᱮᱱᱟᱜ ᱥᱩᱠ ᱥᱟᱱᱛᱤ ᱠᱚ ᱛᱚᱞ ᱫᱚᱦᱚᱭᱟ᱾ ᱥᱟᱱᱟᱢ ᱞᱟᱹᱠᱛᱤᱭᱟᱜ ᱡᱤᱱᱤᱥ ᱠᱚ ᱡᱚᱜᱟᱲᱟ ᱟᱨ ᱥᱟᱱᱟᱢ ᱞᱮᱠᱟᱱ ᱯᱚᱨᱤᱥᱛᱷᱤᱛᱤ ᱥᱟᱶ ᱛᱮᱠᱚ ᱢᱟᱱᱟᱣ ᱢᱮᱥᱟᱜᱼᱟ᱾ ᱛᱤᱨᱞᱟᱹ ᱜᱮ ᱥᱟᱶᱛᱟ ᱨᱮᱱᱟᱜ ᱰᱟᱸᱰᱟ ᱫᱚᱠᱚ ᱠᱮᱴᱮᱡᱟ᱾ ᱥᱮᱪᱮᱫ ᱟᱱ ᱛᱤᱨᱞᱟᱹ ᱫᱚ ᱟᱭᱟᱝ ᱟᱹᱭᱫᱟᱨ ᱞᱟᱹᱜᱤᱫ ᱮ ᱥᱚᱪᱮᱛᱚᱱ ᱮ ᱛᱟᱦᱮᱱᱟ᱾ ᱥᱮᱪᱮᱫ ᱟᱱ ᱟᱭᱳ ᱦᱤᱥᱟᱹᱵ ᱛᱮ ᱟᱭᱟᱝ ᱜᱷᱟᱨᱚᱸᱡᱽ ᱨᱮᱱ ᱢᱟᱪᱮᱛᱟᱹᱱᱤ ᱠᱟᱱᱟᱭ᱾ ᱨᱟᱡᱽᱟᱹᱨᱤ, ᱥᱟᱶᱛᱟ ᱟᱹᱨᱤ, ᱠᱟᱹᱣᱰᱤ ᱱᱤᱛᱤ, ᱥᱟᱥᱛᱷᱚ, ᱥᱟᱱᱟᱢ ᱥᱮᱫ ᱛᱮ ᱥᱚᱱᱤᱨᱵᱷᱚᱨ ᱠᱟᱛᱮ ᱠᱮᱴᱮᱡ ᱥᱟᱺᱦᱤᱡ ᱮ ᱛᱤᱸᱜᱩ ᱫᱟᱲᱮᱭᱟᱜᱼᱟ ᱟᱨ ᱚᱱᱟ ᱫᱟᱲᱮ ᱟᱡ ᱨᱮᱱ ᱜᱤᱫᱟᱹᱨ ᱯᱤᱫᱟᱹᱨ ᱯᱚᱯᱚᱲᱟᱝ ᱠᱚᱴᱷᱮᱱᱮ ᱟᱨᱡᱟᱣᱟ᱾ ᱢᱤᱫ ᱥᱮᱪᱮᱛᱟᱱ ᱛᱤᱨᱞᱟᱹ ᱱᱟᱯᱟᱭ ᱛᱮ ᱟᱱ ᱩᱯᱟᱹᱭ ᱠᱟᱛᱮ ᱱᱟᱯᱟᱭ ᱛᱮ ᱜᱷᱟᱨᱚᱸᱡᱽ ᱮ ᱠᱷᱟᱸᱰᱟᱣ ᱫᱟᱲᱮᱭᱟᱜᱼᱟ᱾ ᱨᱳᱜᱽ ᱡᱟᱞᱟ ᱠᱷᱚᱱ ᱦᱚᱸ ᱵᱟᱧᱪᱟᱣ ᱠᱟᱛᱮ ᱜᱷᱟᱨᱚᱸᱡᱽ ᱦᱚᱲ ᱱᱟᱯᱟᱭ ᱛᱮ ᱫᱚᱦᱚ ᱫᱟᱲᱮᱭᱟᱠᱚᱣᱟ᱾ ᱡᱟᱦᱟᱸᱭ ᱠᱚ ᱪᱟᱹᱠᱨᱤ ᱵᱟᱹᱠᱨᱤ ᱵᱟᱠᱚ ᱠᱚᱨᱟᱣᱟ, ᱩᱱᱠᱩ ᱫᱚ ᱥᱚᱨᱠᱟᱨᱤ ᱨᱤᱱ ᱦᱟᱛᱟᱣ ᱠᱟᱛᱮ ᱵᱚᱲᱚ ᱵᱚᱲᱚ ᱵᱮᱵᱽᱥᱟ ᱵᱟᱱᱤᱡᱽᱡᱚ ᱠᱚᱦᱚᱸ ᱠᱚ ᱪᱟᱞᱟᱣ ᱮᱫᱟ᱾ ᱥᱚᱨᱠᱟᱨᱤ ᱨᱤᱱ ᱥᱩᱵᱤᱫᱷᱟ ᱵᱮᱵᱚᱦᱟᱨ ᱠᱟᱛᱮ ᱛᱤᱨᱞᱟᱹ ᱱᱮᱛᱟᱨ ᱫᱚ ᱥᱟᱱᱟᱢ ᱮᱴᱠᱮᱴᱚᱬᱮ ᱪᱷᱟᱸᱫᱟ ᱛᱚᱯᱟᱜ ᱠᱟᱛᱮ ᱠᱚ ᱞᱟᱦᱟᱜ ᱠᱟᱱᱟ᱾ ᱥᱟᱶᱛᱮ ᱥᱟᱶᱛᱟ ᱦᱚᱸ ᱞᱟᱦᱟᱜ ᱠᱟᱱᱟ, ᱪᱮᱫᱟᱜ ᱥᱮ ᱛᱤᱨᱞᱟᱹ ᱜᱮ ᱥᱟᱶᱛᱟ ᱫᱚ᱾ ᱚᱱᱟᱛᱮ ᱱᱮᱯᱳᱞᱤᱭᱟᱱᱮ ᱢᱮᱱ ᱟᱠᱟᱫᱟ, "ᱥᱮᱪᱮᱫ ᱟᱱ ᱟᱭᱳ ᱤᱢᱟᱹᱧ ᱯᱮ ᱟᱨ ᱚᱱᱟ ᱵᱟᱫᱟᱞ ᱛᱮ ᱟᱯᱮ ᱥᱤᱠᱷᱱᱟᱹᱛᱟᱱ ᱡᱟᱹᱛᱤᱧ ᱮᱢᱟ ᱯᱮᱭᱟ᱾" ᱜᱷᱟᱨᱚᱸᱡᱽ ᱨᱮ ᱛᱤᱨᱞᱟᱹ ᱟᱭᱟᱝ ᱯᱚᱨᱤᱵᱟᱨ ᱞᱟᱹᱜᱤᱫ ᱡᱤᱣᱤ ᱟᱞᱟᱭ ᱠᱟᱛᱮ ᱥᱟᱱᱟᱢᱟᱜ ᱩᱡᱟᱹᱲ ᱠᱟᱛᱮ ᱮᱢᱟᱭ ᱟᱨ ᱚᱱᱟ ᱵᱟᱫᱟᱞ ᱛᱮ ᱩᱱᱤ ᱫᱚ ᱫᱷᱟᱹᱨᱛᱤ ᱨᱮ ᱪᱮᱫ ᱜᱮ ᱵᱟᱹᱱᱩᱜ ᱛᱟᱭᱟ᱾ ᱡᱟᱦᱟᱸ ᱞᱮᱠᱟᱱ ᱯᱚᱨᱤᱥᱛᱷᱤᱛᱤ ᱨᱮ ᱛᱤᱨᱞᱟᱹ ᱫᱚ ᱟᱭᱟᱝ ᱯᱚᱨᱤᱵᱟᱨᱮ ᱟᱜᱽᱞᱟᱣ ᱠᱟᱛᱟᱭᱟ ᱟᱨ ᱯᱚᱨᱤᱵᱟᱨ ᱨᱮᱱ ᱦᱚᱲ ᱠᱚ ᱞᱟᱦᱟᱜ ᱨᱮᱱᱟᱜ ᱩᱫᱽᱜᱟᱹᱣ ᱫᱟᱲᱮ ᱮᱢᱟ ᱠᱚᱣᱟᱭ᱾ ᱥᱟᱶᱛᱟ ᱪᱮᱛᱟᱱ ᱥᱤᱠᱷᱱᱟᱹᱛ ᱟᱨ ᱛᱤᱨᱞᱟᱹ ᱠᱚᱣᱟᱜ ᱟᱸᱜᱤᱵᱷᱟᱨ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱟᱯᱩᱨᱢᱩᱱᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱫᱷᱚᱱᱩ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱱᱤᱛᱚᱜᱟᱜ ᱦᱚᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱞᱤ ᱟᱨ ᱟᱭᱤᱱ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱟᱹᱭᱞᱟᱹ ᱦᱟᱹᱴᱤᱧ᱾ ᱱᱚᱣᱟ ᱨᱮᱫᱚ ᱥᱮᱞᱮᱫ ᱠᱤᱱ ᱛᱟᱦᱮᱱᱟ ᱮᱰᱵᱷᱳᱠᱮᱴ ᱯᱨᱚᱫᱤᱯ ᱥᱚᱨᱮᱱ ᱟᱨ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱛᱮ᱾ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾